ᱱᱚᱣᱟ ᱡᱤᱱᱤᱥ, ᱦᱮᱸ᱾ ᱟᱭᱢᱟ ᱦᱚᱲ ᱥᱚᱯᱱᱚ ᱛᱟᱦᱮᱱᱟ ᱡᱮ ᱥᱤᱞᱵᱷᱟᱨ ᱯᱞᱮ ᱵᱟᱴᱚᱱ 1 ᱞᱟᱠᱷ ᱥᱟᱵᱥᱠᱨᱟᱭᱤᱵ ᱞᱮᱠᱷᱟᱡ ᱠᱚ ᱧᱟᱢᱟ᱾ ᱛᱚ ᱱᱚᱣᱟ ᱠᱟᱱ ᱜᱮᱭᱟ, ᱦᱮᱸ᱾ ᱛᱚ ᱱᱚᱣᱟ ᱮᱪᱤᱵᱷ ᱟᱠᱟᱫᱼᱟ᱾ ᱛᱚ ᱤᱧ ᱦᱚᱸ ᱞᱟᱭᱤᱱ ᱨᱮ ᱢᱤᱱᱟᱹᱧᱟ, ᱪᱚᱞᱚ ᱮᱪᱤᱵᱷ ᱛᱟᱵᱚᱱᱟᱹᱧ ᱦᱟᱸᱜ᱾ ᱟᱯᱮ ᱠᱚᱣᱟᱜ ᱥᱟᱯᱳᱨᱴ ᱮᱢᱟᱹᱧ ᱯᱮ, ᱦᱮᱸ᱾ ᱟᱨ ᱱᱚᱣᱟ ᱠᱚᱫᱚ ᱚᱠᱟ ᱠᱚᱨᱮ ᱮᱣᱟᱨᱰ ᱠᱚ ᱧᱟᱢ ᱠᱟᱜᱼᱟ ᱤᱧ ᱨᱮᱱ ᱜᱟᱛᱮ ᱠᱚᱲᱟ᱾ ᱛᱚ ᱢᱤᱫ ᱥᱟᱛᱮ ᱞᱤᱧ ᱛᱟᱦᱮᱸ ᱠᱟᱱᱟ, ᱤᱧ ᱛᱟᱞᱟᱨᱤᱧ ᱵᱨᱮᱠ ᱞᱮᱫᱟ, ᱱᱚᱣᱟ ᱜᱮ ᱤᱧᱟᱹᱜ ᱜᱟᱹᱞᱛᱤ ᱫᱚ, ᱟᱨ ᱡᱟᱦᱟᱱᱟᱜ ᱫᱚ ᱵᱟᱝ᱾ ᱢᱤᱭᱩᱡᱤᱠ ᱦᱟᱱᱟ ᱮᱴᱟᱜ ᱚᱲᱟᱜ ᱨᱮ ᱢᱤᱠᱥᱤᱝ ᱫᱟ, ᱚᱸᱰᱮ ᱫᱚ ᱢᱤᱭᱩᱡᱤᱠ ᱮ ᱮᱢᱟᱜ ᱠᱟᱱᱟ, ᱦᱟᱸᱰᱮ ᱦᱚᱸ ᱢᱤᱠᱥᱤᱝ ᱫᱟ, ᱵᱷᱳᱠᱟᱞ ᱦᱟᱛᱟᱣ ᱱᱚᱣᱟ ᱚᱲᱟᱜ ᱨᱮᱫᱚ᱾ ᱛᱚ ᱴᱷᱤᱠ ᱜᱮᱭᱟ, ᱡᱟᱦᱟᱸᱭ ᱠᱚ ᱫᱚᱨᱠᱟᱨ ᱯᱮ ᱠᱷᱟᱡ ᱯᱮ ᱦᱮᱡ ᱫᱟᱲᱮᱭᱟᱜᱼᱟ ᱚᱵᱤᱱᱟᱥ ᱴᱷᱮᱱ, ᱴᱷᱤᱠ ᱜᱮᱭᱟ᱾ ᱛᱚ ᱪᱚᱞᱚ ᱵᱷᱤᱛᱨᱤ ᱥᱮᱫ ᱧᱮᱞ ᱦᱚᱪᱚ ᱠᱚᱯᱮ, ᱟᱭᱢᱟ ᱫᱤᱱ ᱵᱟᱫ ᱟᱨᱦᱚᱸ ᱦᱤᱡᱩᱜ ᱠᱟᱱᱟ᱾ ᱩᱱ ᱦᱤᱞᱳᱜ ᱤᱧ ᱦᱮᱡ ᱞᱮᱱᱟ, ᱠᱤᱱᱛᱩ ᱤᱱᱟᱹᱜ ᱰᱤᱴᱮᱞᱥ ᱫᱚ ᱵᱟᱹᱧ ᱩᱫᱩᱜ ᱟᱯᱮ, ᱴᱷᱤᱠ ᱜᱮᱭᱟ᱾ ᱡᱚᱦᱟᱨ ᱜᱟᱛᱮ ᱠᱚ, ᱟᱨ ᱢᱤᱫᱴᱮᱱ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ᱾ ᱛᱚ ᱛᱮᱦᱮᱧ ᱞᱤᱧ ᱪᱟᱞᱟᱜ ᱠᱟᱱᱟ ᱥᱮᱨᱮᱧ ᱟᱨᱠᱤ, ᱫᱮᱞᱟ, ᱢᱤᱫᱴᱮᱱ ᱜᱟᱛᱮ ᱠᱚᱲᱟ ᱞᱟᱹᱜᱤᱫ ᱟᱨᱠᱤ ᱵᱷᱤᱰᱤᱭᱳ ᱞᱟᱹᱜᱤᱫ ᱥᱩᱴᱤᱝ᱾ ᱟᱭᱢᱟ ᱫᱤᱱ ᱦᱩᱭᱱᱟ, 2 ᱢᱟᱥ ᱦᱩᱭᱱᱟ᱾ ᱯᱷᱟᱭᱱᱟᱞᱤ ᱜᱟᱛᱮ ᱠᱚ, ᱥᱴᱩᱰᱤᱭᱳᱧ ᱦᱮᱡ ᱟᱠᱟᱱᱟ᱾ ᱱᱚᱜᱼᱚᱭ ᱠᱤᱵᱳᱨᱰ ᱜᱚᱴᱟ ᱚᱵᱤᱱᱟᱥ ᱟᱨ ᱪᱮᱫ ᱠᱚ ᱢᱮᱛᱟᱜ ᱠᱟᱱᱟ, ᱦᱟᱱᱮ ᱦᱟᱸᱰᱮ ᱥᱤᱞᱵᱷᱟᱨ ᱯᱞᱮ ᱵᱟᱴᱚᱱ᱾ ᱦᱮᱸ᱾ ᱛᱚ ᱟᱭᱢᱟ ᱦᱚᱲ ᱚᱠᱚᱭ ᱠᱚᱫᱚ ᱵᱟᱠᱚ ᱛᱩᱱᱩᱢ ᱞᱟᱜᱟᱣ ᱟᱠᱟᱫᱼᱟ, ᱦᱮᱸ᱾ ᱫᱮᱞᱟᱧ ᱧᱮᱞ ᱦᱚᱪᱚᱭᱮᱫ ᱠᱚᱣᱟ᱾ ᱛᱤᱱᱟᱹᱜ ᱵᱟᱛᱨᱟᱣ ᱱᱚᱣᱟ ᱡᱤᱱᱤᱥ, ᱦᱮᱸ᱾ ᱟᱭᱢᱟ ᱦᱚᱲ ᱥᱚᱯᱱᱚ ᱛᱟᱦᱮᱱᱟ ᱡᱮ ᱥᱤᱞᱵᱷᱟᱨ ᱯᱞᱮ ᱵᱟᱴᱚᱱ 1 ᱞᱟᱠᱷ ᱥᱟᱵᱥᱠᱨᱟᱭᱤᱵ ᱞᱮᱠᱷᱟᱡ ᱠᱚ ᱧᱟᱢᱟ᱾ ᱛᱚ ᱱᱚᱣᱟ ᱠᱟᱱ ᱜᱮᱭᱟ, ᱦᱮᱸ᱾ ᱛᱚ ᱱᱚᱣᱟ ᱮᱪᱤᱵᱷ ᱟᱠᱟᱫᱼᱟ᱾ ᱛᱚ ᱤᱧ ᱦᱚᱸ ᱞᱟᱭᱤᱱ ᱨᱮ ᱢᱤᱱᱟᱹᱧᱟ, ᱪᱚᱞᱚ ᱮᱪᱤᱵᱷ ᱛᱟᱵᱚᱱᱟᱹᱧ ᱦᱟᱸᱜ᱾ ᱟᱯᱮ ᱠᱚᱣᱟᱜ ᱥᱟᱯᱳᱨᱴ ᱮᱢᱟᱹᱧ ᱯᱮ, ᱦᱮᱸ᱾ ᱟᱨ ᱱᱚᱣᱟ ᱠᱚᱫᱚ ᱚᱠᱟ ᱠᱚᱨᱮ ᱮᱣᱟᱨᱰ ᱠᱚ ᱧᱟᱢ ᱠᱟᱜᱼᱟ ᱤᱧ ᱨᱮᱱ ᱜᱟᱛᱮ ᱠᱚᱲᱟ᱾ ᱛᱚ ᱢᱤᱫ ᱥᱟᱛᱮ ᱞᱤᱧ ᱛᱟᱦᱮᱸ ᱠᱟᱱᱟ, ᱤᱧ ᱛᱟᱞᱟᱨᱤᱧ ᱵᱨᱮᱠ ᱞᱮᱫᱟ, ᱱᱚᱣᱟ ᱜᱮ ᱤᱧᱟᱹᱜ ᱜᱟᱹᱞᱛᱤ ᱫᱚ, ᱟᱨ ᱡᱟᱦᱟᱱᱟᱜ ᱫᱚ ᱵᱟᱝ᱾ ᱢᱤᱭᱩᱡᱤᱠ ᱦᱟᱱᱟ ᱮᱴᱟᱜ ᱚᱲᱟᱜ ᱨᱮ ᱢᱤᱠᱥᱤᱝ ᱫᱟ, ᱚᱸᱰᱮ ᱫᱚ ᱢᱤᱭᱩᱡᱤᱠ ᱮ ᱮᱢᱟᱜ ᱠᱟᱱᱟ, ᱦᱟᱸᱰᱮ ᱦᱚᱸ ᱢᱤᱠᱥᱤᱝ ᱫᱟ, ᱵᱷᱳᱠᱟᱞ ᱦᱟᱛᱟᱣ ᱱᱚᱣᱟ ᱮᱴᱟᱜ ᱚᱲᱟᱜ ᱨᱮᱫᱚ᱾ ᱛᱚ ᱴᱷᱤᱠ ᱜᱮᱭᱟ, ᱡᱟᱦᱟᱸᱭ ᱠᱚ ᱫᱚᱨᱠᱟᱨ ᱯᱮ ᱠᱷᱟᱡ ᱯᱮ ᱦᱮᱡ ᱫᱟᱲᱮᱭᱟᱜᱼᱟ ᱚᱵᱤᱱᱟᱥ ᱴᱷᱮᱱ, ᱴᱷᱤᱠ ᱜᱮᱭᱟ᱾ ᱛᱚ ᱪᱚᱞᱚ ᱵᱷᱤᱛᱨᱤ ᱥᱮᱫ ᱧᱮᱞ ᱦᱚᱪᱚ ᱠᱚᱯᱮ, ᱟᱭᱢᱟ ᱫᱤᱱ ᱵᱟᱫ ᱟᱨᱦᱚᱸᱧ ᱦᱤᱡᱩᱜ ᱠᱟᱱᱟ᱾ ᱩᱱ ᱦᱤᱞᱳᱜ ᱤᱧ ᱦᱮᱡ ᱞᱮᱱᱟ, ᱠᱤᱱᱛᱩ ᱤᱱᱟᱹᱜ ᱰᱤᱴᱮᱞᱥ ᱫᱚ ᱵᱟᱹᱧ ᱩᱫᱩᱜ ᱟᱯᱮᱭᱟ, ᱴᱷᱤᱠ ᱜᱮᱭᱟ? ᱟᱨ ᱱᱚᱰᱮ ᱱᱤᱭᱟᱹ ᱠᱚ ᱧᱮᱞ ᱦᱚᱪᱚ ᱠᱮᱫ ᱯᱮᱭᱟ᱾ ᱛᱚ ᱦᱟᱱᱟᱴᱟᱜ ᱚᱲᱟᱜ ᱨᱮᱫᱚ ᱤᱭᱟᱹ ᱪᱟᱞᱟᱜ ᱠᱟᱱᱟ, ᱱᱚᱰᱮ ᱵᱷᱤᱛᱤᱨ ᱨᱮ ᱮᱥᱤ ᱴᱮᱥᱤ ᱞᱟᱜᱟᱣ ᱦᱩᱭᱩᱜᱼᱟ ᱵᱟᱹᱵᱩ ᱠᱚᱲᱟ ᱛᱟᱞᱮ᱾ ᱟᱨ ᱱᱚᱣᱟᱴᱟᱜ ᱫᱚ ᱡᱟᱦᱟᱸ ᱨᱮᱠᱚ ᱥᱮᱨᱮᱧ ᱵᱟᱲᱟᱭᱮᱫᱟ, ᱛᱚ ᱞᱟᱦᱟ ᱨᱮᱧ ᱩᱫᱩᱜ ᱵᱟᱲᱟ ᱟᱠᱟᱫ ᱯᱮᱜᱮᱭᱟ᱾ ᱟᱫᱚ ᱛᱮᱦᱮᱧ ᱟᱨ ᱢᱤᱫ ᱫᱷᱟᱣ ᱱᱚᱰᱮ ᱦᱮᱞᱳ, ᱦᱮᱞᱳ, ᱴᱮᱥᱴᱤᱝ᱾ ᱡᱚᱛᱚ ᱦᱚᱲ ᱪᱮᱫ ᱤᱧ ᱨᱚᱲᱟ ᱱᱚᱰᱮ ᱫᱚ, ᱡᱚᱛᱚ ᱦᱚᱲ ᱯᱷᱮᱥᱵᱩᱠ ᱯᱨᱚᱯᱷᱟᱭᱤᱞ ᱯᱷᱚᱞᱳᱭ ᱯᱮ ᱟᱨ ᱪᱮᱱᱮᱞ ᱥᱟᱵᱥᱠᱨᱟᱭᱤᱵ ᱯᱮ, ᱵᱟᱥ ᱤᱱᱟᱹᱜᱮ᱾ ᱟᱨ ᱪᱮᱫ? ᱛᱚ ᱯᱷᱟᱸᱠᱟ ᱴᱟᱭᱤᱢ ᱨᱮ, ᱥᱚᱢᱚᱭ ᱨᱮ ᱡᱟᱦᱟᱸ ᱛᱤᱱᱟᱹᱜ ᱮᱢ ᱠᱟᱹᱢᱤ, ᱡᱟᱦᱟᱱᱟᱜ ᱢᱳᱵᱟᱭᱤᱞ ᱨᱮ ᱡᱟᱦᱟᱱᱟᱜ ᱜᱮ, ᱛᱚ ᱮᱱᱴᱟᱨᱴᱮᱱᱢᱮᱱᱴ ᱫᱚᱨᱠᱟᱨ ᱫᱚ, ᱮᱱᱴᱟᱨᱴᱮᱱᱢᱮᱱᱴ ᱞᱟᱹᱜᱤᱫ ᱨᱮᱦᱚᱸ ᱜᱟᱛᱮ ᱠᱚᱲᱟ ᱢᱮᱱᱟᱭ ᱛᱤᱧᱟᱹ᱾ ᱛᱚ ᱴᱷᱤᱠ ᱜᱮᱭᱟ, ᱪᱮᱫ ᱟᱨᱮᱢ ᱠᱷᱚᱡᱚᱜᱼᱟ? ᱡᱚᱛᱚ ᱞᱟᱭᱤᱱ ᱨᱮ ᱜᱟᱛᱮ ᱠᱚᱲᱟ ᱢᱮᱱᱟᱜ ᱠᱚ ᱛᱤᱧᱟᱹ, ᱚᱱᱟ ᱞᱟᱹᱜᱤᱫ ᱛᱮ ᱟᱹᱰᱤ ᱟᱹᱰᱤ ᱯᱨᱟᱩᱰ ᱤᱧ ᱢᱚᱱᱮᱭᱟ ᱤᱧ ᱱᱤᱡᱮ ᱠᱮ᱾ ᱟᱨ ᱦᱚᱲ ᱠᱚ ᱢᱚᱱᱮᱭᱟ ᱥᱮ ᱵᱟᱝ, ᱤᱧ ᱫᱚ ᱱᱤᱡᱮ ᱠᱮ ᱡᱚᱛᱚ ᱞᱟᱭᱤᱱ ᱨᱮᱜᱮ ᱜᱟᱛᱮ ᱢᱮᱱᱟᱜ ᱠᱚ ᱛᱤᱧᱟᱹ, ᱡᱚᱛᱚ ᱞᱟᱭᱤᱱ ᱨᱮᱱ ᱜᱮ᱾ ᱛᱚ ᱴᱷᱤᱠ ᱜᱮᱭᱟ, ᱵᱟᱨᱦᱮ ᱥᱮᱫ ᱩᱰᱩᱠ ᱞᱮᱱ ᱜᱮ, ᱢᱤᱠᱥᱤᱝ ᱦᱮᱱᱟᱜ ᱪᱟᱞᱟᱜ ᱠᱟᱱᱟ, ᱪᱟᱞᱟᱜ ᱟᱹᱧ ᱚᱲᱟᱜ᱾ ᱚᱠᱟ ᱥᱮᱫ ᱪᱟᱞᱟᱜ ᱦᱚᱪᱚᱧᱟ ᱥᱮ ᱵᱟᱝ ᱛᱮᱦᱮᱧ ᱫᱚ ᱚᱠᱚᱭ ᱵᱟᱲᱟᱭᱟ ᱦᱟᱸᱜ, ᱧᱮᱞ ᱦᱚᱪᱚᱭᱮᱫ ᱯᱮᱭᱟ᱾ ᱩᱰᱩᱠᱚᱜ ᱠᱟᱱᱟ ᱦᱟᱸᱜ, ᱵᱟᱹᱜᱤᱭᱟᱜ ᱠᱟᱱᱟ, ᱚᱱᱟᱴᱟᱜ ᱨᱩᱢ ᱤᱧ ᱪᱟᱞᱟᱣ ᱞᱮᱱᱟ᱾ ᱛᱮᱦᱮᱧ ᱱᱩᱭ ᱨᱚᱢᱮᱱ ᱵᱷᱟᱜᱟ ᱨᱮᱠᱚᱨᱰᱤᱝ ᱦᱩᱭᱩᱜ ᱠᱟᱱᱟ᱾ ᱛᱚ ᱨᱚᱢᱮᱱ ᱟᱭᱟᱜ ᱪᱮᱱᱮᱞ ᱜᱮ ᱱᱚᱣᱟᱴᱟᱜ ᱯᱨᱳᱢᱳ ᱵᱷᱤᱰᱤᱭᱳ ᱯᱮ ᱧᱮᱞᱟ᱾ ᱦᱮᱸ᱾ ᱛᱚ ᱥᱚᱨᱮᱱ BH official ᱱᱩᱠᱩᱣᱟᱜ ᱜᱨᱩᱯ ᱱᱚᱣᱟ, ᱛᱚ ᱯᱨᱳᱢᱳ ᱫᱚ ᱦᱟᱸᱜ ᱛᱷᱚᱲᱟ ᱜᱟᱱᱮ ᱟᱲᱟᱜᱟ ᱱᱚᱣᱟ ᱨᱮ᱾ ᱨᱚᱵᱤᱱᱟ ᱥᱟᱛᱮ ᱨᱮᱠᱚᱨᱰᱤᱝ ᱟᱹᱰᱤ ᱫᱩᱠ ᱥᱮᱨᱮᱧ ᱠᱟᱱᱟ, ᱦᱮᱸ᱾ ᱟᱫᱚ ᱨᱚᱢᱮᱱ ᱵᱚᱞ ᱤᱧ ᱢᱩᱰ ᱵᱟᱹᱱᱩᱜ ᱛᱮ ᱟᱫᱚ ᱤᱧ ᱜᱮ ᱨᱚᱲ ᱦᱚᱪᱚᱭᱮᱫᱤᱧᱟ᱾ ᱛᱚ ᱚᱵᱷᱤᱱᱟᱥ ᱢᱩᱨᱢᱩ ᱦᱟᱸᱰᱮ ᱠᱟᱹᱢᱤᱭᱮᱫᱟ᱾ ᱵᱟᱹᱠᱤ ᱵᱟᱫ ᱫᱩᱲᱩᱵ ᱠᱟᱱᱟ᱾ ᱟᱨᱦᱚᱸ ᱱᱚᱛᱮ ᱨᱮ ᱢᱤᱫ ᱦᱚᱲ ᱢᱮᱱᱟᱭᱟ, ᱩᱱᱤ ᱵᱟᱠᱷᱨᱟ ᱱᱚᱣᱟ ᱥᱮᱨᱮᱧ ᱞᱟᱹᱭ ᱢᱮ ᱛᱷᱚᱲᱟ ᱜᱟᱱ, ᱤᱱᱴᱨᱳᱰᱤᱭᱩᱥ ᱢᱮ᱾ ᱟᱢᱨᱮᱱ ᱜᱟᱛᱮ ᱠᱚᱲᱟ ᱠᱟᱱᱟᱭ, ᱦᱮᱸ? ᱤᱧ ᱨᱮᱱ ᱜᱟᱛᱮ ᱠᱚᱲᱟ ᱠᱟᱱᱟᱞᱮ, ᱠᱞᱟᱥᱢᱮᱴ᱾ ᱠᱞᱟᱥᱢᱮᱴ᱾ ᱦᱮᱸ, ᱠᱞᱟᱥᱢᱮᱴ ᱢᱤᱫ ᱛᱮᱠᱤᱱ ᱯᱟᱲᱦᱟᱣ ᱞᱮᱱᱟ᱾ ᱟᱨ ᱤᱧ ᱥᱟᱶᱛᱮ ᱩᱱᱠᱤᱱ ᱨᱮᱱ ᱫᱟᱫᱟ ᱞᱮᱠᱟ ᱢᱤᱱᱟᱹᱧᱟ ᱮᱱᱛᱮ ᱥᱚᱸᱜᱮ ᱨᱮ᱾ ᱛᱚ ᱟᱞᱮ ᱢᱤᱫ ᱥᱟᱶᱛᱮ ᱠᱟᱹᱢᱤ, ᱟᱫᱚ ᱛᱤᱦᱤᱧ ᱟᱹᱰᱤ ᱫᱤᱱ ᱵᱟᱫ ᱞᱮ ᱧᱟᱯᱟᱢ ᱠᱟᱱᱟ, ᱵᱩᱡᱷᱟᱹᱣ, ᱟᱞᱮ ᱦᱚᱸ᱾ ᱢᱟᱱᱮ ᱛᱤᱱᱟᱹᱜ ᱫᱤᱱ ᱦᱩᱭᱱᱟ? ᱵᱷᱟᱜᱮ ᱫᱤᱱ ᱦᱩᱭᱱᱟ᱾ ᱢᱚᱴᱟᱢᱩᱴᱤ 10 ᱵᱚᱪᱷᱚᱨ᱾ 10 ᱵᱚᱪᱷᱚᱨ ᱵᱟᱝ᱾ 6 ᱢᱟᱱᱛᱷ᱾ 6 ᱢᱟᱱᱛᱷ᱾ ᱟᱨ ᱥᱮᱨᱮᱧ ᱛᱮᱭᱟᱨ ᱠᱟᱱᱟ, ᱟᱹᱰᱤ ᱫᱩᱠ ᱨᱮᱭᱟᱜ ᱥᱮᱨᱮᱧ᱾ ᱟᱫᱚ ᱚᱱᱟ ᱨᱮᱱ ᱮᱠᱴᱟᱨ, ᱢᱮᱱ ᱮᱠᱴᱟᱨ ᱫᱚ ᱟᱢ, ᱵᱟᱝ? ᱟᱨ ᱜᱤᱫᱽᱨᱟᱹ ᱫᱚ ᱦᱟᱸᱜ ᱚᱠᱚᱭᱴᱟᱜ ᱪᱚᱝ ᱠᱚ ᱫᱚᱦᱚᱭ ᱜᱮᱭᱟ, ᱡᱟᱭᱦᱳᱠ᱾ ᱟᱨ ᱜᱤᱫᱽᱨᱟᱹ ᱢᱮᱱᱟᱭ ᱛᱤᱧ ᱜᱮᱭᱟ᱾ ᱯᱷᱟᱭᱱᱟᱞᱤ ᱥᱮᱛᱟᱜ ᱞᱮ ᱵᱮᱨᱮᱫ ᱮᱱᱟ ᱟᱨ ᱢᱤᱫ ᱦᱚᱲᱟᱜ ᱠᱟᱹᱢᱤ ᱦᱩᱭ ᱠᱟᱱᱟ, ᱨᱟᱢᱩ ᱟᱨ ᱤᱧᱟᱹᱜ ᱠᱟᱹᱢᱤ ᱫᱚ ᱵᱟᱝ ᱦᱩᱭ ᱠᱟᱱᱟ᱾ ᱩᱱᱤ ᱠᱟᱹᱢᱤ ᱠᱟᱛᱮ ᱫᱚ ᱵᱤᱱᱫᱟᱥ ᱮ ᱜᱤᱛᱤᱡ ᱠᱟᱱᱟ᱾ ᱡᱚᱭᱚᱱᱛᱚ ᱫᱚ ᱥᱮᱨᱮᱧ ᱦᱟᱛᱟᱣ ᱠᱟᱜ ᱛᱟᱭᱟ᱾ ᱜᱟᱭᱥ, ᱥᱮᱛᱟᱜ ᱡᱚᱦᱟᱨ᱾ ᱜᱟᱭᱥ, ᱥᱮᱛᱟᱜ ᱡᱚᱦᱟᱨ, ᱜᱩᱰ ᱢᱚᱨᱱᱤᱝ ᱡᱚᱛᱚ ᱠᱚᱜᱮ᱾ ᱟᱨ ᱚᱵᱤᱱᱟᱥ ᱡᱟᱹᱯᱤᱫ ᱠᱟᱜ ᱛᱟᱞᱮᱭᱟ᱾ ᱟᱫᱚ ᱟᱞᱮ ᱫᱚᱞᱮ ᱱᱤᱛᱚᱜ ᱥᱩᱠᱨᱤ ᱞᱮᱠᱟᱞᱮ ᱜᱤᱛᱤᱡ ᱦᱟᱛᱟᱲ ᱠᱟᱱᱟ᱾ ᱛᱚ ᱴᱷᱤᱠ ᱜᱮᱭᱟ, ᱯᱚᱨᱮ ᱛᱮ ᱫᱟᱹᱛᱟᱹᱱᱤ ᱵᱟᱲᱟ ᱠᱟᱛᱮ ᱞᱮ ᱧᱮᱞ ᱦᱚᱪᱚᱭᱮᱫ ᱯᱮᱭᱟ ᱪᱮᱫ ᱠᱚᱞᱮ ᱪᱤᱠᱟᱹᱭᱮᱫᱟ᱾ ᱴᱷᱤᱠ ᱜᱮᱭᱟ? ᱱᱮᱠᱥᱴ ᱴᱟᱭᱤᱢ ᱨᱮ, ᱱᱤᱛᱚᱜ ᱫᱚ ᱵᱟᱝ᱾ ᱱᱮᱠᱥᱴ ᱴᱟᱭᱤᱢ ᱨᱮ ᱵᱷᱤᱰᱤᱭᱳ ᱨᱮ ᱧᱮᱞ ᱠᱟᱜ ᱞᱮᱭᱟ ᱞᱮ᱾ ᱜᱟᱛᱮ ᱠᱚ, ᱡᱟᱦᱟᱸᱴᱟᱜ ᱢᱟᱱᱮ ᱥᱮᱨᱮᱧ ᱠᱚᱢᱯᱞᱤᱴ ᱠᱟᱱᱟ, ᱛᱚ ᱟᱞᱮ ᱢᱟ ᱜᱟᱭᱚᱠ ᱢᱟᱞᱮ ᱵᱟᱝ ᱠᱟᱱ, ᱞᱤᱨᱤᱠ ᱠᱚᱫᱚ ᱞᱮ ᱵᱟᱰᱟᱭ ᱜᱮᱭᱟ, ᱮᱱᱦᱚᱸ ᱞᱮ ᱠᱟᱹᱦᱩ ᱟᱲᱟᱝ ᱛᱮᱞᱮ ᱥᱮᱨᱮᱧ ᱞᱮᱜᱟᱭᱮᱫᱟ ᱚᱱᱟ ᱥᱮᱨᱮᱧ᱾ ᱠᱟᱹᱦᱩ ᱟᱨ ᱠᱤᱥᱱᱤ ᱟᱲᱟᱝ ᱛᱮ᱾ ᱥᱩᱴᱤᱝ ᱛᱷᱚᱲᱟ ᱯᱟᱥᱮᱡ ᱫᱮᱨᱤ ᱧᱚᱜᱚᱜᱼᱟ, ᱦᱮᱸ, ᱟᱫᱚ ᱟᱞᱮᱭᱟᱜ ᱠᱟᱹᱦᱩ ᱟᱲᱟᱝ ᱛᱮ ᱟᱸᱡᱚᱢ ᱯᱮ᱾ ᱠᱟᱹᱦᱩ ᱟᱨ ᱠᱤᱥᱱᱤ ᱟᱲᱟᱝ᱾ ᱦᱮᱸ, ᱨᱚᱢᱮᱱ ᱵᱟᱹᱵᱩ, ᱪᱚᱞᱚ ᱟᱞᱮᱭᱟᱜ ᱫᱚᱫᱨᱚ ᱵᱟᱭᱤᱠ ᱥᱮᱨᱮᱧ ᱟᱸᱡᱚᱢ ᱛᱟᱞᱮ ᱯᱮ, ᱦᱮᱸ, ᱪᱚᱞᱚ, ᱪᱚᱞᱚ᱾ ᱪᱟᱸᱫᱚ ᱴᱷᱮᱱᱤᱧ ᱠᱚᱭ ᱞᱮᱫᱟ, ᱥᱩᱞᱩᱠ ᱜᱷᱟᱨᱚᱸᱡᱽ ᱤᱢᱟᱹᱧ ᱢᱮ᱾ ᱮᱨᱟ ᱩᱨᱩ ᱠᱚᱛᱮ ᱪᱟᱸᱫᱚ ᱢᱟᱥᱮ ᱥᱟᱡᱟᱣ ᱠᱟᱹᱧ ᱢᱮ᱾ ᱚᱠᱟ ᱞᱮᱠᱟᱱ ᱥᱩᱠ ᱪᱟᱸᱫᱚᱢ ᱮᱢᱟᱣᱟᱫᱤᱧ ᱨᱮ᱾ ᱟᱪᱪᱷᱟ, ᱡᱚᱭᱮᱥ ᱟᱨ ᱨᱟᱹᱲ ᱟᱸᱡᱚᱢ ᱦᱚᱪᱚ ᱠᱚ ᱵᱚᱞᱮ ᱫᱟᱲᱮ ᱠᱟᱱᱟ᱾ ᱛᱚᱵᱮ ᱵᱚᱭᱦᱟ, ᱫᱮᱞᱟ ᱞᱮ ᱟᱸᱡᱚᱢ ᱦᱚᱪᱚᱭᱮᱫ ᱯᱮᱭᱟ, ᱪᱚᱞᱚ᱾ ᱟᱞᱮᱭᱟᱜ ᱠᱟᱹᱦᱩ ᱟᱲᱟᱝ ᱠᱤᱥᱱᱤ ᱟᱲᱟᱝ ᱛᱮᱞᱮ ᱟᱸᱡᱚᱢ ᱦᱚᱪᱚᱭᱮᱫ ᱯᱮᱭᱟ᱾ ᱪᱚᱞᱚ, ᱞᱟᱹᱭ ᱢᱮ᱾ ᱵᱷᱟᱭᱟ, ᱥᱮᱨᱮᱧ ᱛᱟᱵᱚᱱ ᱢᱮ, ᱥᱤᱝᱜᱟᱨ ᱵᱟᱹᱵᱩ᱾ ᱵᱟᱝ, ᱵᱟᱝ᱾ ᱞᱤᱨᱤᱠᱥ ᱥᱟᱨ᱾ ᱞᱤᱨᱤᱠᱥ ᱥᱟᱨ᱾ ᱦᱤᱨᱳ᱾ ᱢᱟᱭᱟ᱾ ᱳᱣᱟᱱ᱾ ᱠᱚᱭ ᱞᱮᱫᱟ ᱥᱩᱞᱩᱠ ᱜᱷᱟᱨᱚᱸᱡᱽ ᱤᱢᱟᱹᱧ ᱢᱮ, ᱮᱨᱟ ᱩᱨᱩ ᱠᱚᱛᱮ ᱪᱟᱸᱫᱚ ᱢᱟᱥᱮ ᱥᱟᱡᱟᱣ ᱠᱟᱹᱧ ᱢᱮ᱾ ᱪᱟᱸᱫᱚ ᱴᱷᱮᱱᱤᱧ ᱠᱚᱭ ᱞᱮᱫᱟ ᱥᱩᱞᱩᱠ ᱜᱷᱟᱨᱚᱸᱡᱽ ᱤᱢᱟᱹᱧ ᱢᱮ, ᱮᱨᱟ ᱩᱨᱩ ᱠᱚᱛᱮ ᱪᱟᱸᱫᱚ ᱢᱟᱥᱮ ᱥᱟᱡᱟᱣ ᱠᱟᱹᱧ ᱢᱮ᱾ ᱚᱠᱟ ᱞᱮᱠᱟᱱ ᱥᱩᱞᱩᱠ ᱪᱟᱸᱫᱚᱢ ᱮᱢᱟᱣᱟᱫᱤᱧᱟ ᱨᱮ, ᱢᱤᱫ ᱛᱤ ᱛᱮ ᱮᱢᱟᱣᱟᱫᱤᱧ ᱦᱚᱯᱚᱱ ᱵᱟᱞᱮ ᱜᱤᱫᱽᱨᱟᱹ, ᱫᱚᱥᱟᱨ ᱛᱤ ᱛᱮ ᱨᱮᱡ ᱠᱤᱫᱤᱧ ᱫᱩᱞᱟᱹᱲ ᱡᱩᱨᱤ ᱛᱤ᱾ ᱫᱚᱥᱟᱨ ᱛᱤ ᱛᱮ ᱨᱮᱡ ᱠᱤᱫᱤᱧ ᱫᱩᱞᱟᱹᱲ ᱡᱩᱨᱤ ᱛᱤ᱾ ᱚᱠᱚᱭ ᱠᱟᱱᱟᱭ ᱱᱩᱭ ᱫᱚ ᱨᱚᱢᱮᱱ ᱵᱟᱹᱵᱩ? ᱛᱷᱚᱲᱟ ᱞᱟᱹᱭ ᱛᱟᱵᱚᱱ ᱢᱮ᱾ ᱚᱠᱚᱭᱴᱟᱜ ᱠᱚᱲᱟ ᱠᱟᱱᱟᱭ ᱱᱩᱭ ᱫᱚ? ᱚᱠᱚᱭ ᱨᱮᱱ ᱠᱚᱲᱟ ᱠᱟᱱᱟᱭ ᱱᱩᱭ? ᱚᱵᱤᱱᱟᱥ ᱞᱮᱠᱟᱧ ᱧᱮᱞᱮ ᱠᱟᱱᱟ᱾ ᱚᱵᱤᱱᱟᱥ ᱠᱟᱱ᱾ ᱚᱵᱤᱱᱟᱥ ᱠᱟᱱ ᱜᱮᱭᱟᱭ ᱥᱮ ᱚᱠᱚᱭ ᱠᱟᱱᱟᱭ? ᱛᱚ ᱟᱞᱮ ᱜᱤᱫᱽᱨᱟᱹ ᱪᱮᱫ ᱞᱮᱠᱟ ᱞᱮ ᱪᱮᱫ ᱟᱠᱚ ᱠᱟᱱᱟ, ᱛᱮᱦᱮᱧ ᱱᱚᱣᱟ ᱜᱤᱫᱽᱨᱟᱹᱧ ᱡᱩᱛ ᱦᱚᱪᱚᱭᱮᱭᱟ, ᱱᱚᱣᱟ ᱚᱵᱤᱱᱟᱥ ᱟᱡ ᱫᱚ ᱢᱳᱵᱟᱭᱤᱞ ᱠᱟᱱᱟ᱾ ᱛᱚ ᱰᱤᱡᱮ ᱚᱵᱤᱱᱟᱥ ᱡᱟᱦᱟᱸᱭ ᱨᱟᱭᱜᱚᱸᱡᱽ ᱨᱟᱢᱯᱩᱨ, ᱛᱚ ᱛᱚ ᱴᱷᱤᱠ ᱜᱮᱭᱟ, ᱚᱱᱟᱧ ᱡᱩᱛ ᱦᱚᱪᱚᱭ ᱛᱟᱭᱟ ᱦᱟᱸᱜ, ᱟᱨᱤᱧ ᱧᱮᱞ ᱦᱚᱪᱚ ᱵᱚᱱᱟ ᱪᱮᱫ ᱵᱟᱹᱲᱤᱡ ᱛᱟᱦᱮᱸ ᱠᱟᱱᱟ᱾ ᱚᱸᱰᱮ ᱜᱮ ᱪᱟᱞᱟᱣ ᱠᱟᱛᱮ ᱦᱟᱸᱜ ᱵᱟᱰᱟᱭ ᱞᱟᱹᱭ ᱦᱚᱪᱚ ᱵᱚᱱᱟ, ᱴᱷᱤᱠ ᱜᱮᱭᱟ᱾ ᱢᱳᱵᱟᱭᱤᱞ ᱚᱯᱷᱚᱜ ᱠᱟᱱ ᱛᱟᱭᱟ, ᱰᱟᱣᱩᱱᱚᱜ ᱠᱟᱱ ᱛᱟᱭᱟ, ᱛᱚ ᱢᱚᱰᱷᱟ ᱞᱮᱱ ᱜᱮ᱾ ᱜᱟᱛᱮ ᱠᱚ, ᱚᱵᱤᱱᱟᱥ ᱛᱟᱠᱚ ᱴᱷᱮᱱ ᱠᱷᱚᱱ ᱦᱮᱡ ᱮᱱᱟ, ᱰᱟᱹᱵᱽᱨᱟᱹ ᱥᱟᱯᱷᱟᱭᱮᱱᱟᱹᱧ, ᱫᱩᱫᱽᱲᱩᱢ ᱠᱟᱱ ᱛᱤᱧᱟᱹ, ᱥᱮᱨᱮᱧ ᱦᱚᱸ ᱧᱟᱢ ᱠᱮᱫᱟ᱾ ᱛᱚ ᱥᱩᱴᱤᱝ ᱟᱹᱧ ᱦᱟᱸᱜ, ᱟᱨ ᱢᱤᱫᱴᱮᱱ ᱢᱳᱵᱟᱭᱤᱞ ᱚᱵᱤᱱᱟᱥ ᱮ ᱮᱢ ᱠᱟᱣᱫᱤᱧᱟ, ᱱᱚᱜᱼᱚᱭ ᱥᱚᱱᱫᱤᱯ ᱵᱟᱹᱵᱩᱭ ᱩᱫᱩᱜ ᱟᱯᱮ ᱠᱟᱱᱟ᱾ ᱛᱚ ᱱᱚᱣᱟ ᱫᱚ ᱢᱳᱵᱟᱭᱤᱞ ᱥᱩᱭᱤᱪ ᱚᱯᱷᱚᱜ ᱠᱟᱱ ᱛᱟᱭᱟ, ᱟᱯ ᱰᱟᱣᱩᱱᱚᱜ ᱠᱟᱱ ᱛᱟᱭᱟ, ᱟᱡ ᱫᱚ ᱵᱟᱝ ᱠᱟᱱᱟ᱾ ᱛᱚ ᱟᱹᱰᱤ ᱦᱚᱸ ᱚᱱᱠᱟᱜ ᱠᱟᱱᱟ, ᱱᱚᱜᱼᱚᱭ ᱚᱱᱚᱜ ᱠᱟᱱᱟ ᱟᱨ ᱵᱚᱱᱫᱚᱜ ᱠᱟᱱᱟ᱾ ᱛᱚ ᱤᱧ ᱱᱚᱣᱟ ᱡᱩᱛ ᱢᱮ ᱡᱩᱛᱮᱱᱟ, ᱡᱩᱛ ᱞᱮᱠᱷᱟᱡ ᱤᱧ ᱜᱤᱫᱽᱨᱟᱹ ᱟᱨᱦᱚᱸᱧ ᱠᱩᱞ ᱠᱚᱣᱟ ᱡᱮ ᱟᱢ ᱴᱷᱮᱱ ᱠᱚ ᱪᱮᱫ, ᱟᱨᱦᱚᱸ ᱱᱚᱞᱮᱡᱽ ᱵᱟᱲᱦᱟᱜ ᱛᱟᱠᱚ, ᱟᱨ ᱱᱚᱝᱠᱟ ᱜᱮ ᱟᱠᱚᱣᱟᱜ ᱜᱷᱚᱨ ᱥᱚᱝᱥᱟᱨ ᱠᱚ ᱪᱟᱞᱟᱣ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱭᱟᱹ ᱜᱮ ᱛᱟᱦᱮᱸ ᱠᱟᱱᱟ ᱴᱚᱯᱤᱠ ᱫᱚ᱾ ᱟᱨ ᱢᱤᱫᱴᱟᱝ ᱵᱟᱹᱵᱩ ᱩᱱᱤ ᱦᱚᱸ ᱧᱮᱞ ᱦᱮᱡ ᱠᱟᱱᱟ, ᱟᱞᱮ ᱟᱹᱛᱩ ᱨᱮᱱ ᱠᱟᱱ ᱜᱮᱭᱟᱭ᱾ ᱚᱠᱟᱨᱮ ᱯᱟᱲᱦᱟᱜ ᱠᱟᱱᱟ ᱥᱚᱱᱫᱤᱯ? ᱢᱚᱡᱽᱞᱤᱥᱯᱩᱨ ᱨᱮ᱾ ᱢᱚᱡᱽᱞᱤᱥᱯᱩᱨ ᱨᱮ ᱪᱮᱫ ᱠᱞᱟᱥ? ᱥᱮᱱᱴᱟᱨ, ᱢᱟᱫᱽᱫᱷᱚᱢᱤᱠ ᱮᱢ ᱠᱮᱫᱟ᱾ ᱢᱟᱫᱽᱫᱷᱚᱢᱤᱠ ᱮᱢ ᱠᱮᱫᱟ᱾ ᱛᱚ ᱟᱢ ᱵᱟᱵᱟ ᱪᱮᱫᱟᱜ ᱠᱩᱞ ᱠᱟᱜ ᱢᱮᱭᱟ ᱛᱮᱦᱮᱧ ᱱᱚᱰᱮ? ᱪᱮᱫ ᱠᱷᱟᱹᱛᱤᱨ? ᱧᱮᱧᱮᱞ ᱤᱧ ᱦᱮᱡ ᱠᱟᱱᱟ ᱱᱤᱛᱚᱜ ᱫᱚ᱾ ᱪᱮᱫ ᱦᱩᱭᱩᱜᱼᱟ ᱱᱚᱰᱮ? ᱪᱮᱫ ᱵᱟᱠᱷᱨᱟ? ᱢᱳᱵᱟᱭᱤᱞ ᱠᱚ ᱨᱤᱯᱮᱭᱟᱨᱤᱝ ᱪᱮᱫ ᱦᱩᱭᱩᱜᱼᱟ ᱚᱱᱟ ᱠᱚ᱾ ᱛᱚ ᱟᱢ ᱵᱟᱵᱟ ᱢᱟ ᱪᱟᱹᱠᱨᱤᱭᱮᱫ ᱠᱟᱱ, ᱛᱚ ᱟᱢ ᱫᱚ ᱪᱮᱫᱟᱜ ᱱᱚᱣᱟ ᱵᱮᱥᱚᱨᱠᱟᱨᱤ ᱞᱟᱭᱤᱱ ᱨᱮ ᱤᱫᱤᱭᱮᱫ ᱢᱮᱭᱟ? ᱚᱱᱟ ᱠᱟᱨᱚᱱ? ᱤᱧ ᱫᱚ ᱭᱟᱨ, ᱱᱤᱛᱚᱜ ᱪᱟᱹᱠᱨᱤ ᱴᱟᱹᱠᱨᱤ ᱫᱚ ᱵᱟᱢ ᱧᱟᱢ ᱠᱟᱫᱟ ᱵᱟᱝ? ᱜᱨᱮᱰ ᱩᱱᱟᱹᱜ ᱪᱟᱹᱠᱨᱤ ᱨᱮᱱᱟᱜ ᱱᱤᱛᱚᱜ ᱫᱚ ᱯᱟᱲᱦᱟᱣ᱾ ᱛᱚ ᱢᱟᱱᱮ ᱟᱢᱟᱜ ᱦᱟᱛᱮᱨ ᱠᱟᱡᱮᱢ ᱪᱮᱫ ᱫᱟ ᱵᱚᱞᱮ, ᱦᱮᱸ? ᱛᱚ ᱱᱩᱭ ᱠᱟᱹᱴᱤᱡ ᱵᱚᱭᱚᱥ ᱠᱚᱲᱟ ᱠᱟᱱᱟᱭ, ᱛᱟᱦᱚᱸ ᱞᱟᱹᱴᱩ ᱞᱮᱠᱟᱭ ᱜᱩᱱᱟᱹᱱᱚᱜ ᱠᱟᱱᱟ ᱡᱮ ᱵᱷᱚᱵᱤᱥᱥᱚᱛ ᱨᱮ ᱵᱟᱭ ᱪᱟᱱᱥ ᱥᱚᱨᱠᱟᱨᱤ ᱪᱟᱹᱠᱨᱤ ᱡᱩᱫᱤ ᱵᱟᱭ ᱧᱟᱢ ᱞᱮᱠᱷᱟᱱ ᱪᱮᱫ ᱪᱤᱠᱟᱹ ᱦᱩᱭᱩᱜᱼᱟ? ᱛᱚ ᱡᱟᱦᱟᱱᱟᱜ ᱨᱳᱡᱽᱜᱟᱨ ᱠᱟᱛᱮ ᱛᱮᱦᱮᱧ ᱥᱚᱨᱚᱥᱚᱛᱤ ᱯᱩᱡᱟᱹ ᱤᱠᱟᱹᱛᱮ ᱱᱚᱣᱟ ᱢᱩᱥᱞᱟᱹ ᱥᱛᱷᱟᱱ ᱠᱟᱱ ᱨᱮᱦᱚᱸ, ᱢᱟᱱᱮ ᱩᱱᱠᱩ ᱦᱤᱱᱫᱩᱣᱟᱜ ᱠᱟᱱᱟ ᱛᱚ ᱥᱚᱨᱚᱥᱚᱛᱤ ᱯᱩᱡᱟᱹ, ᱛᱚ ᱵᱟᱹᱧ ᱢᱮᱱᱟ ᱥᱚᱨᱚᱥᱚᱛᱤ ᱯᱩᱡᱟᱹ ᱫᱚ ᱟᱞᱚᱯᱮ ᱪᱟᱞᱟᱜ ᱛᱟᱵᱚᱱᱟ, ᱚᱱᱟ ᱠᱟᱛᱷᱟ ᱫᱚ ᱵᱟᱹᱧ ᱢᱮᱱᱟ᱾ ᱠᱟᱨᱚᱱ ᱦᱩᱭᱩᱜ ᱠᱟᱱᱟ ᱛᱳᱢᱟᱨ, ᱱᱚᱜᱼᱚᱭ ᱵᱚᱱᱫᱚᱜ ᱠᱟᱱᱟ ᱟᱨᱦᱚᱸ᱾ ᱠᱟᱨᱚᱱ ᱦᱩᱭᱩᱜ ᱠᱟᱱᱟ ᱚᱱᱟ ᱫᱚ ᱩᱱᱠᱩ ᱠᱚ ᱢᱟᱱᱟᱣ ᱮᱫᱟ, ᱡᱟᱦᱟᱸᱭᱟᱜ ᱢᱩᱥᱞᱟᱹ ᱯᱚᱨᱚᱵᱽ ᱨᱮᱦᱚᱸᱢ ᱥᱮᱱ ᱫᱟᱲᱮᱭᱟᱜᱼᱟ, ᱚᱱᱟ ᱫᱚᱢ ᱢᱟᱱᱟᱣ ᱫᱟᱲᱮᱭᱟᱜᱼᱟ, ᱠᱤᱱᱛᱩ ᱩᱱᱠᱩ ᱫᱚ ᱫᱮᱵ ᱫᱮᱵᱤ ᱫᱚ ᱟᱵᱚᱨᱮᱱ ᱫᱚᱠᱚ ᱵᱟᱝ ᱠᱟᱱᱟ᱾ ᱦᱮᱸ, ᱢᱟᱱᱟᱣ ᱫᱟᱲᱮᱭᱟᱜᱼᱟ ᱯᱮ, ᱪᱟᱞᱟᱣ ᱫᱟᱲᱮᱭᱟᱜᱼᱟ ᱯᱮ ᱚᱱᱩᱥᱴᱷᱟᱱ ᱯᱮ, ᱮᱱᱮᱡ ᱫᱟᱲᱮᱭᱟᱜᱼᱟ, ᱮᱱᱮᱡ ᱥᱮᱨᱮᱧ ᱠᱳᱱᱳ ᱯᱨᱚᱵᱞᱮᱢ ᱵᱟᱹᱱᱩᱜᱼᱟ᱾ ᱢᱩᱥᱞᱟᱹᱣᱟᱜ ᱡᱚᱞᱥᱟ ᱛᱮᱦᱮᱧ ᱢᱩᱥᱞᱟᱹᱣᱟᱜ ᱤᱱᱥᱴᱤᱴᱤᱭᱩᱴ ᱠᱟᱱ ᱨᱮᱦᱚᱸ ᱩᱱᱤ ᱥᱚᱨᱚᱥᱚᱛᱤ ᱵᱟᱠᱷᱨᱟ ᱦᱤᱱᱫᱩ ᱜᱤᱫᱽᱨᱟᱹ ᱪᱷᱩᱴᱤ ᱮᱢᱟ ᱠᱚᱣᱟ᱾ ᱱᱚᱝᱠᱟ ᱜᱮ ᱟᱵᱚᱣᱟᱜ ᱢᱤᱫᱴᱮᱱ ᱱᱤᱨᱫᱤᱥᱴᱚ ᱫᱷᱚᱨᱚᱢ ᱛᱟᱦᱮᱱ ᱠᱷᱟᱱ ᱟᱵᱚ ᱦᱚᱸ ᱪᱷᱩᱴᱤ ᱠᱚ ᱮᱢ ᱠᱮᱵᱚᱱᱟ᱾ ᱟᱫᱚ ᱡᱟᱭᱦᱳᱠ, ᱟᱹᱞᱤᱧ ᱮᱱᱦᱚᱸ ᱧᱮᱧᱮᱞ ᱛᱮᱦᱮᱧ ᱦᱮᱡ ᱞᱮᱱᱟ ᱵᱟᱹᱵᱩ, ᱧᱮᱞ ᱦᱚᱪᱚ ᱠᱮᱫᱮᱭᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨ ᱮᱴᱟᱜ ᱴᱚᱯᱤᱠ ᱨᱮ ᱮᱴᱟᱜ ᱵᱤᱥᱚᱭ ᱨᱮᱵᱚᱱ ᱧᱟᱯᱟᱢᱟ᱾ ᱛᱮᱦᱮᱧ ᱱᱚᱣᱟ ᱢᱳᱵᱟᱭᱤᱞ ᱤᱧ ᱡᱩᱛ ᱠᱟᱛᱟᱭ ᱞᱟᱹᱜᱤᱫ ᱟᱨ ᱤᱧ ᱤᱫᱤ ᱦᱚᱴᱚᱭᱟ᱾ ᱩᱱᱤ ᱫᱚ ᱢᱟᱱᱮ ᱞᱟᱹᱴᱩ ᱢᱤᱭᱩᱡᱤᱥᱤᱭᱟᱱ ᱠᱟᱱᱟᱭ ᱱᱤᱛᱚᱜ, ᱵᱚᱞᱛᱮ ᱜᱮᱞᱮ ᱜᱟᱛᱮ ᱠᱚᱲᱟ ᱠᱟᱱ ᱨᱮᱦᱚᱸ ᱢᱚᱡᱽ ᱡᱟᱭᱜᱟ ᱨᱮ ᱥᱮᱴᱮᱨ ᱟᱠᱟᱱᱟ᱾ ᱛᱚ ᱴᱷᱤᱠ ᱜᱮᱭᱟ, ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟ ᱜᱮ, ᱟᱨᱚ ᱮᱴᱟᱜ ᱱᱮᱠᱥᱴ ᱵᱷᱤᱰᱤᱭᱳ ᱨᱮ ᱱᱚᱞᱮᱡᱽ ᱵᱟᱞᱟ ᱵᱷᱤᱰᱤᱭᱳ ᱨᱮᱵᱚᱱ ᱧᱟᱯᱟᱢᱟ᱾ ᱟᱨ ᱡᱟᱦᱟᱸᱭ ᱡᱩᱫᱤ ᱪᱮᱫ ᱥᱟᱱᱟᱭᱮᱫ ᱯᱮ ᱠᱷᱟᱱ ᱢᱳᱵᱟᱭᱤᱞ ᱨᱤᱯᱮᱭᱟᱨᱤᱝ, ᱞᱟᱛᱟᱨ ᱨᱮ ᱱᱟᱢᱵᱟᱨ ᱤᱧ ᱫᱚᱦᱚ ᱠᱟᱜ ᱠᱟᱱᱟ, ᱡᱳᱜᱟᱡᱳᱜᱽ ᱛᱟᱵᱚᱱ ᱯᱮ᱾ ᱟᱨ ᱛᱷᱟᱠᱟ ᱠᱷᱟᱣᱟ ᱡᱚᱢ ᱧᱩ ᱡᱚᱛᱚ ᱨᱮᱭᱟᱜ ᱵᱮᱵᱚᱥᱛᱷᱟ ᱢᱮᱱᱟᱜᱼᱟ, ᱯᱷᱳᱱ ᱨᱮ ᱠᱚᱱᱴᱟᱠᱴ ᱠᱟᱛᱮ ᱯᱮ ᱜᱚᱞᱯᱚᱭᱟ, ᱡᱚᱛᱚ ᱠᱤᱥᱟᱹᱧ ᱞᱟᱹᱭ ᱯᱮᱭᱟ, ᱪᱮᱫ ᱠᱚᱯᱮ ᱪᱮᱫ ᱫᱟᱲᱮᱭᱟᱜᱼᱟ ᱵᱟᱯᱮ ᱪᱮᱫ ᱫᱟᱲᱮᱭᱟᱜᱼᱟ ᱡᱚᱛᱚ ᱦᱟᱸᱜ ᱤᱧ ᱞᱟᱹᱭ ᱯᱮᱭᱟ, ᱴᱷᱤᱠ ᱜᱮᱭᱟ? ᱢᱟ ᱛᱚᱵᱮ ᱤᱱᱠᱟ ᱜᱮ᱾